ᱡᱚᱦᱟᱨ, ᱤᱧ ᱜᱮ ᱢᱚᱦᱮᱱᱫᱨᱚᱱᱟᱛᱷ ᱢᱟᱨᱰᱤ᱾ ᱢᱟᱲᱟᱝᱟᱜ ᱵᱷᱤᱰᱤᱭᱳ ᱨᱮᱫᱚ ᱚ, ᱟ, ᱤ, ᱩ, ᱮ, ᱚ ᱛᱮ ᱦᱟᱞᱟᱝ ᱨᱟᱠᱟᱵ ᱠᱮᱪᱮᱫ ᱟᱲᱟᱝ ᱵᱚᱱ ᱵᱟᱲᱟᱭ ᱞᱮᱜᱼᱟ᱾ ᱱᱚᱣᱟ ᱛᱮᱦᱮᱧᱟᱜ ᱵᱷᱤᱰᱤᱭᱳ ᱨᱮᱫᱚ ᱟᱵᱚ ᱟ ᱛᱮ ᱜᱟᱵᱟᱱ ᱨᱟᱠᱟᱵ ᱠᱮᱪᱮᱫ ᱟᱲᱟᱝ ᱵᱷᱤᱰᱤᱭᱳ ᱵᱚᱱ ᱵᱟᱲᱟᱭ ᱫᱟᱲᱮᱭᱟᱜᱼᱟ᱾ ᱡᱟᱦᱟᱸᱭ ᱠᱚ ᱱᱚᱣᱟ ᱪᱮᱱᱮᱞ ᱨᱮᱵᱚᱱ ᱱᱟᱣᱟ ᱜᱮᱭᱟ, ᱵᱟᱵᱚᱱ ᱥᱟᱵᱥᱠᱨᱟᱭᱤᱵ ᱟᱠᱟᱱ ᱠᱷᱟᱱ ᱫᱚ ᱥᱟᱵᱥᱠᱨᱟᱭᱤᱵ ᱠᱟᱛᱮ ᱵᱮᱞ ᱵᱚᱴᱚᱱ ᱚᱛᱟ ᱛᱟᱨᱟ ᱠᱟᱜ ᱯᱮ, ᱤᱱᱟᱹ ᱫᱚ ᱨᱚᱠᱟ ᱵᱷᱤᱰᱤᱭᱳ ᱵᱚᱱ ᱧᱮᱞ ᱫᱟᱲᱮᱭᱟᱜᱼᱟ᱾ ᱫᱮᱞᱟ ᱮᱱᱠᱷᱟᱱ ᱱᱤᱛᱚᱜ ᱫᱚ ᱵᱷᱤᱰᱤᱭᱳ ᱥᱮᱫ ᱯᱟᱹᱨᱤ ᱵᱚᱱ ᱞᱟᱦᱟ ᱞᱮᱱ᱾ ᱚᱛ ᱟ ᱛᱟ᱾ ᱚᱜ ᱟ ᱜᱟ᱾ ᱚᱞ ᱟ ᱞᱟ᱾ ᱟᱠ ᱟ ᱠᱟ᱾ ᱟᱡ ᱟ ᱡᱟ᱾ ᱟᱢ ᱟ ᱢᱟ᱾ ᱟᱣ ᱟ ᱣᱟ᱾ ᱤᱥ ᱟ ᱥᱟ᱾ ᱤᱦ ᱟ ᱦᱟ᱾ ᱤᱧ ᱟ ᱧᱟ᱾ ᱤᱨ ᱟ ᱨᱟ᱾ ᱩᱪ ᱟ ᱪᱟ᱾ ᱩᱫ ᱟ ᱫᱟ᱾ ᱩᱬ ᱟ ᱬᱟ᱾ ᱩᱭ ᱟ ᱭᱟ᱾ ᱮᱯ ᱟ ᱯᱟ᱾ ᱮᱰ ᱟ ᱰᱟ᱾ ᱮᱱ ᱟ ᱱᱟ᱾ ᱮᱲ ᱟ ᱲᱟ᱾ ᱚᱴ ᱟ ᱴᱟ᱾ ᱚᱵ ᱟ ᱵᱟ᱾ ᱚᱸ ᱟ ᱣᱟ᱾